ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱞᱚᱜ ᱵᱷᱤᱰᱤᱭᱳ ᱨᱮ ᱟᱯᱮ ᱠᱚ ᱡᱚᱛᱚ ᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱮᱠᱪᱩᱭᱮᱞᱤ 26 ᱡᱟᱱᱩᱣᱟᱨᱤ ᱠᱟᱱᱟ᱾ ᱟᱨ 26 ᱡᱟᱱᱩᱣᱟᱨᱤ ᱞᱮᱠᱟᱱ ᱫᱤᱱ ᱨᱮ ᱥᱠᱩᱞ ᱨᱤᱧ ᱥᱮᱱᱚᱜᱼᱟ ᱟᱨ ᱥᱠᱩᱞ ᱚᱲᱟᱜ ᱪᱟᱞᱟᱣ ᱠᱟᱛᱮ ᱜᱤᱫᱽᱨᱟᱹ ᱠᱚ ᱴᱷᱮᱱ ᱵᱚᱱ ᱧᱟᱯᱟᱢ ᱦᱚᱪᱚ ᱵᱚᱱᱟ᱾ ᱟᱨ ᱚᱸᱰᱮ ᱢᱟᱦᱟᱥᱚᱭ ᱥᱟᱛᱮᱜ ᱦᱚᱸ ᱧᱟᱯᱟᱢ ᱦᱚᱪᱚ ᱵᱚᱱᱟ᱾ ᱱᱚᱣᱟ ᱵᱷᱤᱰᱤᱭᱳ ᱟᱞᱚᱯᱮ ᱥᱠᱤᱯᱟ, ᱵᱷᱤᱰᱤᱭᱳ ᱮᱦᱚᱵ ᱠᱷᱚᱱᱟᱜ ᱢᱩᱪᱟᱹᱫ ᱦᱟᱹᱵᱤᱡ ᱧᱮᱞ ᱯᱮ᱾ ᱟᱨ ᱡᱟᱦᱟᱸᱭ ᱜᱮ ᱱᱚᱣᱟ ᱪᱮᱱᱮᱞ ᱨᱮᱯᱮ ᱱᱟᱣᱟ ᱜᱮᱭᱟ, ᱪᱮᱱᱮᱞ ᱥᱟᱵᱥᱠᱨᱟᱭᱤᱵ ᱠᱟᱜ ᱯᱮ, ᱦᱤᱡᱩᱜ ᱠᱟᱱ ᱵᱷᱤᱰᱤᱭᱳ ᱞᱟᱦᱟ ᱨᱮᱯᱮ ᱧᱮᱞ ᱧᱟᱢ ᱫᱟᱲᱮᱭᱟᱜᱼᱟ᱾ ᱢᱟ ᱛᱚᱵᱮ ᱞᱟᱦᱟ ᱥᱮᱫ ᱵᱷᱤᱰᱤᱭᱳ ᱵᱚᱱ ᱧᱮᱞᱟ᱾ ᱵᱟᱦᱟᱫᱩᱨ ᱥᱤᱝ, ᱠᱤᱞᱤᱠᱤ ᱥᱤᱝ ᱪᱚ ᱯᱮᱭᱟ ᱯᱩᱱᱭᱟ ᱦᱮᱱᱟᱜ ᱠᱚᱣᱟ, ᱩᱱᱟᱹᱜ ᱧᱩᱛᱩᱢ ᱵᱟᱹᱧ ᱫᱤᱥᱟᱹᱭᱮᱫ ᱛᱟᱠᱚᱣᱟ᱾ ᱟᱫᱚ ᱩᱱᱠᱩᱣᱟᱜ ᱧᱩᱛᱩᱢ ᱛᱮᱜᱮ ᱤᱭᱟᱹᱭᱮᱱᱟ᱾ ᱱᱩᱠᱩ ᱫᱚ ᱵᱷᱩᱭᱟᱹ ᱨᱟᱡᱽ ᱠᱚ ᱛᱟᱦᱮᱸ ᱠᱟᱱᱟ᱾ ᱟᱨ ᱨᱟᱡᱟ ᱨᱮ ᱱᱚᱰᱮ ᱱᱩᱠᱩ ᱦᱚᱸ ᱱᱟᱪᱱᱤ ᱠᱚ ᱤᱭᱟᱹ ᱠᱚᱠᱚ ᱫᱚᱦᱚᱭᱮᱫ ᱠᱚ ᱛᱟᱦᱮᱸ ᱠᱟᱱᱟ᱾ ᱟᱫᱚ ᱱᱚᱝᱠᱟ ᱜᱮ ᱱᱩᱠᱩᱣᱟᱜ ᱦᱚᱸ ᱚᱱᱠᱟ ᱞᱮᱠᱟ ᱛᱮᱜᱮ ᱟᱵᱚ ᱦᱚᱸ ᱱᱤᱛᱚᱝ ᱡᱮ ᱢᱚᱱᱛᱨᱤ ᱵᱚᱱ ᱵᱮᱱᱟᱣᱮᱫ ᱠᱚ, ᱱᱩᱠᱩ ᱦᱚᱸ ᱚᱱᱠᱟ ᱠᱚ ᱛᱟᱦᱮᱸ ᱤᱫᱤᱜ ᱠᱟᱱᱟ᱾ ᱟᱫᱚ ᱤᱝᱨᱮᱡᱽ ᱠᱚ ᱢᱮᱱ ᱠᱮᱫᱟ, ᱢᱮᱱᱫᱟ ᱱᱩᱠᱩ ᱫᱚ ᱟᱵᱚ ᱛᱩᱞᱩᱡ ᱞᱟᱹᱲᱦᱟᱹᱭ ᱞᱟᱹᱜᱤᱫ ᱫᱚ ᱵᱟᱠᱚ ᱢᱮᱱᱮᱫ ᱠᱟᱱ ᱛᱟᱦᱮᱸ ᱠᱟᱱᱟ᱾ ᱟᱫᱚ ᱡᱚᱠᱷᱚᱱ ᱥᱤᱫᱩ ᱠᱟᱹᱱᱦᱩ, ᱪᱟᱸᱫᱽ ᱵᱷᱟᱭᱨᱳ, ᱵᱩᱱᱩ ᱠᱚᱲᱟ ᱵᱩᱱᱩ ᱥᱮᱫ ᱠᱚ ᱟᱹᱭᱩᱨ ᱠᱮᱫ ᱠᱚᱣᱟ, ᱟᱫᱚ ᱛᱟᱭᱱᱚᱢ ᱛᱮ ᱩᱱᱠᱩ ᱡᱚᱠᱷᱚᱱ ᱠᱚ ᱫᱟᱹᱲᱮᱫ ᱠᱟᱱᱟ, ᱟᱫᱚ ᱩᱱ ᱡᱚᱠᱷᱚᱱ ᱠᱚ ᱢᱮᱱ ᱠᱮᱫᱟ, ᱱᱩᱠᱩ ᱫᱚ ᱟᱹᱰᱤ ᱦᱚᱲ ᱫᱚ ᱟᱹᱰᱤ ᱨᱤᱞᱟᱹᱢᱟᱞᱟ ᱥᱟᱯᱷᱟ ᱦᱚᱲ ᱠᱟᱱᱟ ᱠᱚ, ᱢᱮᱱᱠᱷᱟᱱ ᱟᱵᱚ ᱞᱟᱹᱲᱦᱟᱹᱭ ᱞᱟᱹᱜᱤᱫ ᱫᱚ ᱵᱟᱠᱚ ᱡᱩᱠᱛᱤ ᱠᱟᱫᱟ᱾ ᱱᱩᱠᱩ ᱫᱚ ᱟᱵᱚᱨᱮᱱ ᱱᱩᱠᱩ ᱨᱟᱡᱟ ᱢᱟᱦᱟᱡᱚᱱ ᱠᱚ, ᱟᱵᱚᱨᱮᱱ ᱫᱟᱞᱟᱞ, ᱱᱩᱠᱩ ᱵᱤᱨᱳᱫᱷᱤᱭᱟᱹ ᱛᱮ ᱟᱵᱚ ᱛᱩᱞᱩᱡ ᱠᱚ ᱞᱟᱹᱲᱦᱟᱹᱭ ᱠᱟᱱᱟ ᱢᱮᱱᱛᱮ᱾ ᱟᱫᱚ ᱢᱮᱱᱫᱟ, ᱱᱩᱠᱩ ᱫᱚ ᱱᱚᱰᱮ ᱱᱤᱱᱟᱹᱜ ᱜᱟᱱ ᱪᱟᱞᱟᱠ ᱡᱟᱹᱛᱤ ᱢᱮᱱᱟᱜ ᱠᱚᱣᱟ, ᱱᱩᱠᱩ ᱫᱚ ᱛᱟᱭᱱᱚᱢ ᱦᱤᱞᱳᱜ ᱦᱟᱯᱮᱱ ᱵᱟᱠᱚ ᱧᱟᱢᱟ ᱟᱨ ᱵᱟᱠᱚ ᱛᱟᱦᱮᱸ ᱦᱚᱪᱚ ᱠᱚᱣᱟ, ᱥᱟᱱᱟᱢ ᱡᱩᱢᱤ ᱦᱟᱥᱟ ᱠᱚ ᱦᱟᱢᱮᱴ ᱪᱟᱵᱟᱭ ᱛᱟᱠᱚᱣᱟ᱾ ᱟᱫᱚ ᱩᱱ ᱡᱚᱠᱷᱚᱱ ᱠᱚ ᱥᱚᱝᱵᱤᱫᱷᱟᱱ ᱠᱚ ᱚᱞ ᱠᱮᱫᱟ, ᱚᱞ ᱫᱚ ᱟᱭᱢᱟ ᱜᱮᱠᱚ ᱚᱞ ᱞᱮᱫᱟ, ᱢᱮᱱᱠᱷᱟᱱ ᱤᱝᱨᱮᱡᱽ ᱩᱱᱠᱩᱣᱟᱜ ᱚᱞ ᱵᱟᱠᱚ ᱠᱩᱥᱤᱭᱟᱜ ᱛᱟᱦᱮᱸ ᱠᱟᱱᱟ᱾ ᱪᱮᱫᱟᱜ ᱡᱮ ᱩᱱᱠᱩ ᱫᱚ ᱟᱠᱚ ᱞᱮᱠᱟ ᱠᱚ ᱚᱞ ᱠᱮᱫᱟ᱾ ᱟᱫᱚ ᱰᱟᱠᱛᱚᱨ ᱟᱢᱵᱮᱫᱠᱚᱨ ᱱᱩᱭ ᱚᱞ ᱠᱮᱫᱟ, ᱱᱩᱭ ᱫᱚ ᱠᱟᱹᱴᱤᱡ ᱡᱟᱹᱛᱤ ᱛᱟᱦᱮᱸ ᱠᱟᱱᱟ᱾ ᱟᱫᱚ ᱟᱵᱚᱣᱟᱜ ᱱᱚᱰᱮᱱᱟᱜ ᱡᱩᱢᱤ ᱦᱟᱥᱟ ᱞᱟᱹᱜᱤᱫ ᱛᱮ, ᱟᱨ ᱱᱚᱣᱟ ᱫᱚ ᱟᱹᱰᱤ ᱫᱤᱱ ᱫᱚ ᱚᱞᱚᱜᱚᱜ ᱠᱟᱱ ᱛᱟᱦᱮᱱᱟ ᱡᱟᱦᱟᱱᱟᱜ ᱜᱮ, ᱡᱮ ᱱᱚᱣᱟ ᱫᱩᱢᱠᱟ ᱡᱮᱞᱟ ᱥᱟᱱᱛᱟᱞ ᱯᱚᱨᱜᱚᱱᱟ᱾ ᱵᱤᱨᱜᱟᱸᱣ ᱟᱨ ᱵᱷᱟᱜᱟᱜᱟᱹᱲᱤᱭᱟᱹ ᱚᱸᱰᱮ ᱠᱚ ᱧᱩᱛᱩᱢ ᱠᱮᱫᱟ᱾ ᱟᱨ ᱱᱤᱛ ᱦᱚᱸ ᱚᱱᱟ ᱵᱤᱨᱜᱟᱶ ᱵᱚᱱ ᱧᱮᱞᱮᱫ ᱠᱟᱱ ᱜᱮᱭᱟ, ᱟᱹᱛᱩ ᱦᱮᱱᱟᱜ ᱜᱮᱭᱟ, ᱵᱤᱨᱜᱟᱶ ᱟᱹᱛᱩ, ᱥᱮ ᱦᱟᱸᱰᱮ ᱵᱷᱟᱜᱟ ᱜᱟᱹᱰᱭᱟᱹ ᱠᱚ ᱢᱮᱱᱟ, ᱪᱮᱫ ᱪᱚ ᱦᱮᱱᱟᱜ ᱛᱟᱢᱟ, ᱢᱟ ᱞᱟᱹᱭ ᱢᱮ᱾ ᱚᱠᱚᱭ ᱦᱚᱸ ᱵᱟᱹᱧ ᱪᱤᱠᱟ ᱠᱚᱣᱟ, ᱟᱨ ᱟᱢ ᱦᱚᱸ ᱵᱟᱹᱧ ᱪᱤᱠᱟ ᱢᱮᱭᱟ, ᱞᱟᱹᱭ ᱢᱮ ᱠᱞᱤᱭᱟᱨ᱾ ᱟᱫᱚᱭ ᱢᱮᱱ ᱠᱮᱫᱟ, ᱟᱢ ᱪᱤᱞᱤ ᱜᱟᱰᱟ ᱨᱮ, ᱤᱭᱟᱹ ᱨᱮ, ᱵᱟᱸᱫᱷ ᱜᱟᱹᱰᱭᱟᱹ ᱨᱮ ᱠᱟᱰᱟ ᱞᱟᱹᱲᱦᱟᱹᱭ ᱡᱚᱠᱷᱚᱡ ᱟᱢᱮᱢ ᱪᱷᱟᱰᱟᱣ ᱞᱮᱫ ᱠᱤᱱᱟᱹ ᱱᱚᱝᱠᱟ, ᱚᱱᱟ ᱤᱭᱟᱹᱛᱮ ᱨᱟᱡᱟ ᱥᱟᱦᱮᱵ ᱮ ᱢᱮᱱᱫᱟ ᱟᱹᱰᱤ ᱫᱟᱲᱮ ᱦᱮᱱᱟᱭᱟ, ᱢᱮᱱᱫᱟ ᱩᱱᱤ ᱫᱚ ᱱᱟᱹᱰᱨᱤ ᱜᱮᱫ ᱯᱟᱨᱚᱢ ᱛᱟᱭ ᱢᱮ, ᱚᱱᱟ ᱤᱭᱟᱹᱛᱮ ᱤᱧ ᱥᱟᱥᱟᱯᱲᱟᱜ ᱠᱟᱱᱟ᱾ ᱟᱫᱚ ᱚᱱᱟ ᱠᱟᱛᱷᱟ ᱠᱟᱱᱟ, ᱫᱩ ᱵᱟᱹᱧ ᱪᱤᱠᱟᱹ ᱢᱮᱭᱟ, ᱢᱟ ᱦᱚᱭᱚᱭᱮᱧ ᱢᱮ᱾ ᱟᱫᱚᱭ ᱦᱚᱭᱚ ᱠᱮᱫᱮᱭᱟ, ᱦᱚᱭᱚ ᱠᱮᱫᱮᱭᱟᱭ, ᱜᱟᱢᱪᱷᱟ ᱠᱚ ᱜᱟᱹᱴᱞᱤ ᱠᱚᱭ ᱧᱟᱢ ᱠᱮᱫᱟ, ᱟᱨ ᱯᱟᱭᱨᱟ ᱪᱟᱞᱟᱣ ᱮᱱᱟ ᱠᱤᱪᱷᱩ ᱥᱚᱢᱚᱭ, ᱯᱟᱭᱨᱟᱭᱮᱱᱟᱭ, ᱰᱟᱹᱵᱽᱨᱟᱹᱭᱮᱱᱟᱭ, ᱟᱨ ᱦᱮᱡ ᱮᱱᱟ᱾ ᱦᱮᱡ ᱠᱟᱛᱮ ᱫᱟᱠᱟᱭ ᱡᱚᱢ ᱠᱮᱫᱟ, ᱫᱟᱠᱟ ᱡᱚᱢ ᱠᱟᱛᱮ ᱡᱤᱨᱟᱹᱣ ᱮᱱᱟ᱾ ᱡᱤᱨᱟᱹᱣ ᱠᱟᱛᱮ 3-4 ᱵᱟᱡᱮ, 4-5 ᱵᱟᱡᱮ ᱞᱮᱠᱟ ᱚᱸᱰᱮ ᱯᱟᱸᱰᱨᱟ ᱠᱷᱚᱱᱮ ᱩᱰᱩᱠ ᱮᱱᱟ᱾ ᱢᱤᱫᱴᱮᱱ ᱧᱟᱢ ᱠᱮᱫᱟ ᱴᱚᱨᱚᱰᱟᱝ, ᱟᱨ ᱢᱤᱫᱴᱮᱱ ᱯᱤᱪᱷᱚᱲᱤ, ᱟᱨ ᱢᱤᱫᱴᱮᱡ ᱠᱩᱰᱤ᱾ ᱟᱨᱮ ᱜᱚᱜ ᱠᱮᱫᱟ, ᱴᱚᱨᱚᱰᱟᱝ ᱨᱮ ᱛᱟᱨᱣᱟᱲᱤ ᱵᱷᱚᱨᱟᱣ ᱠᱮᱫᱟ, ᱦᱮᱨᱢᱮᱫ ᱠᱮᱫᱟᱭ, ᱟᱨ ᱯᱤᱪᱷᱚᱲᱤ ᱛᱮ ᱩᱭᱩᱭᱮᱱᱟ, ᱠᱩᱰᱤ ᱜᱚᱜ ᱠᱮᱫᱟ, ᱟᱨᱮ ᱦᱮᱡ ᱮᱱᱟ᱾ ᱦᱤᱡᱩᱜ ᱛᱮ, ᱦᱤᱡᱩᱜ ᱛᱮ ᱡᱟᱢᱛᱚᱲᱟ ᱥᱮᱛᱟᱜ ᱛᱮᱭ ᱛᱤᱭᱟᱹᱜ ᱠᱮᱫᱟ᱾ ᱥᱮᱛᱟᱜ ᱛᱮᱭ ᱛᱤᱭᱟᱹᱜ ᱠᱮᱫ ᱠᱷᱟᱱ ᱫᱚ, ᱟᱫᱚ ᱱᱚᱜᱼᱚ ᱱᱚᱣᱟ ᱵᱷᱩᱣᱟᱹ ᱠᱚᱨᱮ ᱫᱚ, ᱚᱱᱟ ᱠᱚᱨᱮ ᱫᱚ ᱨᱟᱡᱟᱣᱟᱜ ᱠᱷᱮᱛ ᱫᱟᱨᱮ ᱠᱚᱨᱮ ᱠᱚ ᱟᱫ ᱟᱠᱟᱱᱟ᱾ ᱛᱚᱵᱮ ᱩᱱᱤ ᱫᱚᱭ ᱧᱮᱞ ᱠᱮᱫ ᱠᱤᱱ ᱠᱷᱟᱱ, ᱩᱱᱤ ᱫᱚᱭ ᱪᱟᱞᱟᱣ ᱮᱱᱟ, ᱥᱚᱡᱷᱮ ᱛᱮ ᱟᱨᱠᱤᱱ ᱞᱟᱹᱲᱦᱟᱹᱭ ᱠᱟᱱ ᱛᱟᱦᱮᱱᱟ, ᱟᱨ ᱵᱟᱱᱟᱨ ᱫᱮᱨᱮᱧᱮ ᱥᱟᱵ ᱠᱮᱫ ᱠᱤᱱᱟ, ᱟᱨ ᱱᱚᱝᱠᱟ ᱮᱠᱫᱚᱢ ᱮ ᱛᱩᱞ ᱠᱟᱛᱮ ᱮ ᱤᱭᱟᱹ ᱠᱮᱫ ᱠᱤᱱᱟ᱾ ᱠᱤᱱ ᱠᱚᱭᱚᱜ ᱧᱟᱯᱟᱢ ᱮᱱᱟ, ᱱᱩᱭ ᱦᱚᱸᱭ ᱟᱹᱪᱩᱨ ᱮᱱᱟ ᱦᱟᱱᱛᱮ, ᱟᱨ ᱱᱩᱭ ᱦᱚᱸ ᱠᱷᱤᱲᱠᱤ ᱨᱮ ᱥᱟᱵ ᱠᱮᱫᱮᱭᱟ, ᱱᱩᱭ ᱦᱚᱸᱭ ᱞᱮᱵᱮᱫ ᱠᱮᱫᱮᱭᱟ, ᱟᱨ ᱱᱩᱭ ᱦᱟᱱᱛᱮᱭ ᱪᱟᱞᱟᱣ ᱮᱱᱟ, ᱱᱩᱭ ᱱᱟᱛᱮᱭ ᱪᱟᱞᱟᱣ ᱮᱱᱟ᱾ ᱟᱫᱚ ᱜᱚᱜᱚ ᱦᱚᱲᱟᱜ ᱞᱟᱡ ᱨᱮ ᱠᱟᱛᱷᱟ ᱥᱟᱹᱨᱤ ᱜᱮ ᱱᱤᱛ ᱦᱚᱸ ᱵᱟᱝ ᱛᱟᱦᱮᱱᱟ᱾ ᱟᱫᱚ ᱜᱚᱜᱚ ᱦᱚᱲ ᱠᱚ ᱢᱮᱱᱫᱟ, "ᱵᱟᱵᱟ ᱨᱮ, ᱡᱟᱦᱟᱸ ᱛᱤᱥ ᱨᱟᱡᱟ ᱛᱟᱹᱠᱤᱱ ᱠᱤᱱ ᱞᱟᱹᱲᱦᱟᱹᱭ ᱞᱮᱱᱠᱷᱟᱱ ᱨᱟᱡᱟ ᱫᱚᱭ ᱜᱚᱡ ᱦᱚᱪᱚᱜᱼᱟ᱾ ᱦᱮᱸ, ᱩᱱᱟᱹᱜ ᱫᱟᱲᱮ ᱢᱮᱱᱟᱭᱟ ᱵᱚᱠᱚᱛ ᱛᱮ᱾" ᱟᱫᱚ ᱚᱱᱠᱟ ᱠᱟᱛᱮ ᱟᱫᱚ ᱠᱚ ᱢᱮᱱᱟ, ᱚᱱᱟᱛᱮ ᱡᱟᱦᱟᱱᱟᱜ ᱮᱢ ᱨᱚᱲᱟ, ᱵᱷᱤᱛ ᱨᱮᱭᱟᱜ ᱦᱚᱸ ᱞᱩᱛᱩᱨ ᱛᱟᱦᱮᱱᱟ᱾ ᱟᱫᱚ ᱚᱱᱠᱟ ᱠᱟᱛᱮ ᱨᱟᱡᱟᱣᱟᱜ ᱞᱩᱛᱩᱨ ᱨᱮ ᱟᱲᱟᱝ ᱮᱱᱟ᱾ ᱟᱨ ᱩᱱᱤ ᱫᱚᱭ ᱢᱮᱱᱫᱟ, "ᱛᱟᱦᱞᱮ ᱛᱚ ᱤᱱᱟᱹ ᱠᱷᱚᱡ ᱞᱟᱦᱟ ᱨᱮᱜᱮᱧ ᱱᱩᱭ ᱫᱚᱧ ᱜᱚᱡ ᱦᱚᱪᱚ ᱠᱟᱭᱟ᱾ ᱟᱫᱚ ᱜᱚᱡ ᱫᱚ ᱞᱟᱹᱲᱦᱟᱹᱭ ᱛᱮᱢᱟ ᱵᱟᱹᱧ ᱜᱚᱡ ᱦᱚᱪᱚ ᱫᱟᱲᱮᱭᱟᱭ, ᱫᱟᱲᱮ ᱟᱭᱢᱟ ᱦᱮᱱᱟᱜᱼᱟ᱾" ᱪᱮᱫ ᱮ ᱪᱤᱠᱟ ᱠᱮᱫᱟ ᱩᱱᱤ ᱫᱚ? ᱞᱟᱹᱯᱤᱛ ᱮ ᱢᱮᱛᱟ ᱫᱮᱭᱟ᱾ ᱢᱮᱛᱟᱭ ᱠᱟᱱᱟᱭ ᱞᱟᱹᱯᱤᱛ, ᱤᱧ ᱵᱚᱭᱦᱟ ᱡᱮᱫᱤᱱᱮ ᱦᱚᱭᱚᱜᱼᱟ, ᱮᱱᱦᱤᱞᱳᱜ ᱱᱚᱜᱼᱚᱭ ᱯᱚᱭᱥᱟᱧ ᱮᱢᱟᱢ ᱠᱟᱱᱟ, ᱱᱚᱣᱟ ᱦᱚᱞᱟᱜ ᱛᱮᱫᱚ ᱚᱠᱚᱭ ᱜᱮ ᱟᱞᱚᱢ ᱦᱚᱭᱚ ᱠᱚᱣᱟ᱾ ᱫᱟᱹᱲ ᱛᱮᱜᱮ ᱦᱩᱭᱮᱱ ᱛᱟᱠᱚᱣᱟ, ᱧᱤᱨ ᱵᱟᱹᱜᱤᱭᱮᱫᱟ ᱠᱚ᱾ ᱩᱲᱤᱥᱥᱟ ᱨᱮ ᱠᱳᱱᱟᱨᱚᱠ ᱢᱚᱱᱫᱤᱨ ᱢᱮᱱᱛᱮ ᱢᱤᱫᱴᱮᱡ ᱢᱮᱱᱟᱜᱼᱟ᱾ ᱟᱫᱚ ᱚᱱᱟᱨᱮ 5 ᱴᱚᱱ ᱥᱮ 12 ᱴᱚᱱ ᱞᱮᱠᱟ ᱥᱚᱱᱟ ᱛᱟᱦᱮᱸ ᱠᱟᱱᱟ, ᱥᱚᱱᱟ ᱨᱮᱭᱟᱜ ᱚᱱᱟ ᱢᱚᱱᱫᱤᱨ ᱪᱚᱴ ᱨᱮ ᱠᱷᱩᱱᱴᱤ ᱛᱟᱦᱮᱸ ᱠᱟᱱᱟ᱾ ᱟᱫᱚ ᱚᱱᱟ ᱫᱚ ᱤᱝᱨᱮᱡᱽ ᱜᱮᱫ ᱠᱟᱛᱮ ᱡᱟᱦᱟᱡᱽ ᱛᱮᱠᱚ ᱤᱫᱤᱭᱮᱫ ᱠᱟᱱ ᱛᱟᱦᱮᱸ ᱠᱟᱱᱟ᱾ ᱟᱫᱚ ᱥᱚᱢᱩᱫᱨᱚ ᱨᱮᱠᱚ ᱯᱟᱨᱚᱢ ᱮᱫᱟ᱾ ᱟᱫᱚ ᱩᱱ ᱡᱚᱠᱷᱚᱱ ᱠᱤᱪᱷᱩ ᱡᱷᱟᱹᱞ ᱛᱤᱱᱟᱹᱜ ᱚᱱᱟ ᱨᱮᱸᱡᱽ ᱠᱟᱱᱟ, ᱤᱱᱟᱹᱜ ᱥᱟᱺᱜᱤᱧ ᱠᱚ ᱤᱫᱤᱭᱮᱫᱟ ᱟᱨ ᱚᱸᱰᱮ ᱠᱷᱚᱡ ᱡᱟᱦᱟᱡᱽ ᱮ ᱚᱨ ᱟᱹᱪᱩᱨ ᱮᱫᱟ ᱟᱨ ᱮᱠᱫᱚᱢ ᱱᱚᱛᱮᱭ ᱟᱹᱜᱩᱭᱮᱫᱟ᱾ ᱵᱟᱨ ᱯᱮ ᱫᱚᱢ ᱠᱚ ᱧᱮᱞ ᱠᱮᱫᱟ ᱡᱮ ᱵᱟᱦ, ᱢᱮᱱ ᱫᱟᱠᱚ ᱱᱚᱜᱼᱚ ᱱᱚᱣᱟ ᱴᱟᱣᱟᱨ ᱤᱭᱟᱹ ᱛᱮᱜᱮ ᱟᱵᱚᱣᱟᱜ ᱡᱟᱦᱟᱡᱽ ᱵᱟᱝ ᱯᱟᱨᱚᱢᱚᱜ ᱠᱟᱱᱟ᱾ ᱟᱫᱚ ᱚᱱᱟ ᱫᱚ, ᱚᱱᱟ ᱜᱮᱫ ᱠᱟᱛᱮ ᱩᱱᱠᱩ ᱚᱱᱟ ᱥᱚᱱᱟ ᱠᱚ ᱤᱫᱤ ᱠᱮᱫᱟ᱾